ᱱᱚᱨᱛᱷ ᱤᱥᱴ ᱥᱟᱱᱛᱟᱞᱤ ᱱᱤᱭᱩᱡᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱵᱟᱠᱥᱟ ᱡᱤᱞᱟᱹ ᱨᱮᱭᱟᱜ ᱯᱩᱠᱷᱨᱤ ᱯᱟᱨ ᱟᱛᱳ ᱨᱮ ᱟᱨᱦᱚᱸ ᱵᱤᱨ ᱦᱟᱹᱛᱤ᱾ ᱟᱥᱟᱢ ᱯᱚᱱᱚᱛ ᱨᱮᱭᱟᱜ ᱵᱟᱠᱥᱟ ᱡᱤᱞᱟᱹ ᱨᱮ ᱯᱩᱠᱷᱨᱤ ᱯᱟᱨ ᱟᱛᱳ ᱨᱮ ᱪᱟᱞᱟᱣᱮᱱ ᱧᱤᱫᱟᱹ 3 ᱛᱟᱹᱨᱤᱠᱷ 1 ᱢᱟᱥ 2023 ᱢᱚᱝᱜᱚᱞᱵᱟᱨ ᱦᱤᱞᱳᱜ ᱧᱤᱫᱟᱹ ᱚᱠᱛᱮ ᱨᱮᱭᱟᱜ ᱜᱷᱚᱴᱱᱟ᱾ ᱨᱚᱵᱤᱵᱟᱞᱟ ᱵᱤᱥᱣᱟ ᱛᱟᱠᱚᱣᱟᱜ ᱜᱩᱣᱟᱹ ᱵᱟᱜᱟᱱ ᱨᱮ ᱢᱤᱫ ᱫᱟᱹᱝᱦᱤ ᱦᱟᱹᱛᱤ ᱦᱮᱡ ᱠᱟᱛᱮ ᱜᱩᱣᱟᱹ ᱫᱟᱨᱮ ᱠᱚ ᱵᱷᱤᱸᱫᱟᱹᱲ ᱠᱮᱫᱟ᱾ ᱵᱟᱰᱟᱭ ᱧᱟᱢ ᱞᱮᱠᱟᱛᱮ 60-70 ᱴᱤ ᱜᱟᱱ ᱜᱩᱣᱟᱹ ᱫᱟᱨᱮ ᱠᱚ ᱚᱨ ᱛᱩᱫ ᱟᱠᱟᱫᱟ᱾ ᱵᱟᱠᱥᱟ ᱡᱤᱞᱟᱹ ᱨᱮᱭᱟᱜ ᱯᱩᱠᱷᱨᱤ ᱯᱟᱨ ᱟᱛᱳ ᱨᱮ ᱨᱚᱵᱤᱵᱟᱞᱟ ᱵᱤᱥᱣᱟ ᱧᱩᱛᱩᱢᱟᱱ ᱦᱚᱲᱟᱜ ᱜᱩᱣᱟᱹ ᱵᱟᱜᱟᱱ ᱨᱮ 60-70 ᱴᱤ ᱜᱟᱱ ᱜᱩᱣᱟᱹ ᱫᱟᱨᱮ ᱢᱤᱫ ᱫᱟᱹᱝᱦᱤ ᱦᱟᱹᱛᱤ ᱦᱮᱡ ᱠᱟᱛᱮ ᱜᱩᱣᱟᱹ ᱫᱟᱨᱮ ᱠᱚ ᱚᱨ ᱛᱩᱫ ᱟᱠᱟᱫᱟ᱾ ᱱᱚᱨᱛᱷ ᱤᱥᱴ ᱥᱟᱱᱛᱟᱞᱤ ᱱᱤᱭᱩᱡᱽ, ᱥᱟᱱᱛᱟᱞᱤ ᱠᱷᱚᱵᱚᱨ᱾